ᱚᱱᱠᱟ ᱜᱟᱛᱮ, ᱚᱱᱠᱟ ᱜᱚᱴᱟᱭ ᱫᱟᱜ ᱟᱠᱟᱱ ᱛᱟᱵᱚᱱᱟ ᱜᱟᱛᱮ ᱠᱚ, ᱧᱮᱞ ᱯᱮ᱾ ᱚᱱᱟ ᱠᱚ ᱤᱴᱟᱹ ᱚᱠᱟ ᱫᱮᱣᱟᱞ ᱚᱸᱰᱮ ᱧᱮᱞᱚᱜ ᱠᱟᱱᱟ, ᱚᱱᱟ ᱠᱚ᱾ ᱪᱷᱟᱞ ᱫᱚᱞᱤᱧ ᱠᱤᱨᱤᱧ ᱠᱮᱫᱟ, ᱤᱱᱟᱹ ᱠᱟᱛᱮ ᱪᱮᱫ ᱢᱮᱱᱟᱜᱼᱟ? ᱚ, 6 mm ᱨᱮᱭᱟᱜ ᱤᱭᱟᱹ ᱞᱤᱧ ᱠᱤᱨᱤᱧᱟ, ᱪᱩᱲᱤ ᱞᱤᱧ ᱠᱤᱨᱤᱧᱟ᱾ ᱜᱟᱛᱮ ᱠᱚ, ᱪᱮᱫ ᱞᱮᱠᱟ ᱦᱮᱱᱟᱜ ᱯᱮᱭᱟ? ᱯᱟᱥᱮᱡ ᱱᱟᱯᱟᱭ ᱜᱮᱭᱟ ᱯᱮ, ᱟᱞᱮ ᱦᱚᱸᱞᱮ ᱱᱟᱯᱟᱭ ᱜᱮᱭᱟ᱾ ᱛᱮᱦᱮᱧ ᱫᱚ ᱱᱚᱛᱮ ᱪᱷᱟᱞ ᱤᱫᱤᱞᱤᱧ ᱦᱮᱡ ᱟᱠᱟᱱ ᱛᱟᱵᱚᱱᱟ, ᱚᱱᱟᱧ ᱧᱮᱞ ᱦᱚᱪᱚ ᱯᱮᱭᱟ᱾ ᱤᱱᱟᱹ ᱠᱟᱛᱮ ᱜᱟᱛᱮ ᱠᱚ, ᱱᱚᱜᱼᱚᱭ ᱱᱚᱣᱟᱴᱟᱜ ᱢᱤᱫᱴᱮᱡ, ᱱᱚᱜᱼᱚᱭ ᱱᱚᱣᱟ ᱪᱷᱟᱞ ᱞᱤᱧ ᱩᱰᱩᱝ ᱠᱟᱫᱟ, ᱱᱚᱰᱮ ᱞᱤᱧ ᱳᱡᱚᱱᱟ, ᱱᱚᱜᱼᱚᱭ ᱳᱡᱚᱱᱟᱜ ᱫᱚ ᱱᱚᱰᱮ ᱠᱚ ᱫᱚᱦᱚ ᱠᱟᱫᱟ ᱱᱚᱜᱼᱚᱭ᱾ ᱟᱫᱚ ᱵᱚᱱ ᱧᱮᱞᱟ, ᱤᱱᱟᱹ ᱠᱟᱛᱮ ᱪᱮᱫ ᱠᱚᱞᱤᱧ ᱤᱫᱤᱭᱟ, ᱚᱱᱟ ᱞᱤᱧ ᱧᱮᱞ ᱦᱚᱪᱚ ᱯᱮᱭᱟ᱾ ᱢᱚᱡᱽ ᱛᱮ ᱛᱚᱞ ᱢᱮ ᱱᱚᱰᱮ, ᱵᱟᱠᱷᱟᱡ ᱫᱚ ᱩᱰᱨᱟᱹᱜ ᱛᱮ ᱪᱤᱠᱟ ᱤᱫᱤᱭᱟᱞᱤᱧ? ᱱᱚᱰᱮ ᱛᱚᱞᱮᱫ ᱠᱟᱱ ᱛᱟᱹᱞᱤᱧᱟ, ᱵᱟᱠᱷᱟᱡ ᱫᱚ ᱜᱟᱛᱮ ᱠᱚ ᱨᱟᱢᱯᱟ ᱨᱟᱹᱲᱩᱜ ᱠᱟᱱᱟ ᱦᱟᱱᱛᱮ ᱱᱟᱛᱮ, ᱪᱤᱠᱟ ᱛᱮᱞᱮ ᱤᱫᱤᱭᱟ? ᱱᱚᱛᱮ ᱱᱚᱰᱮ ᱢᱤᱫᱴᱮᱡ ᱞᱮ ᱛᱚᱞ ᱫᱟ ᱟᱨ ᱱᱟᱛᱮ ᱨᱮ ᱢᱤᱫᱴᱮᱡ ᱛᱚᱞ ᱫᱟ, ᱱᱚᱰᱮ ᱳᱡᱚᱱᱟ ᱤᱱᱟᱹ ᱠᱟᱛᱮ᱾ ᱪᱷᱟᱞ ᱫᱚᱞᱤᱧ ᱠᱤᱨᱤᱧ ᱠᱮᱫᱟ, ᱤᱱᱟᱹ ᱠᱟᱛᱮ ᱪᱮᱫ ᱢᱮᱱᱟᱜᱼᱟ? ᱚ, 6 mm ᱨᱮᱭᱟᱜ ᱤᱭᱟᱹ ᱞᱤᱧ ᱠᱤᱨᱤᱧᱟ, ᱪᱩᱲᱤ ᱞᱤᱧ ᱠᱤᱨᱤᱧᱟ᱾ ᱱᱚᱣᱟ ᱪᱷᱟᱞ, ᱱᱚᱣᱟ ᱫᱚ ᱱᱚᱜᱼᱚᱭ ᱤᱫᱤᱭᱮᱫ ᱫᱟᱞᱮ, ᱤᱱᱟᱹ ᱠᱟᱛᱮ ᱪᱩᱲᱤ᱾ ᱱᱚᱰᱮ ᱞᱤᱧ ᱠᱤᱨᱤᱧ ᱵᱟᱲᱟ ᱠᱮᱫᱟ ᱪᱷᱟᱨ ᱠᱚ, ᱱᱤᱛᱚᱜ ᱫᱚᱞᱤᱧ ᱢᱚᱰᱷᱟ ᱞᱮᱱ ᱛᱟᱵᱚᱱ ᱜᱮ ᱛᱟᱵᱚᱱ ᱱᱤᱛᱚᱜ ᱫᱚ᱾ ᱛᱮᱦᱮᱧ ᱫᱚ ᱱᱮᱜᱼᱮ ᱱᱚᱝᱠᱟ ᱰᱷᱟᱹᱞᱟᱹᱭ ᱪᱟᱞᱟᱜ ᱠᱟᱱ ᱛᱟᱞᱮᱭᱟ ᱱᱚᱣᱟᱴᱟᱜ ᱨᱩᱢ ᱛᱷᱚᱲᱟ ᱱᱚᱛᱮ ᱞᱮ ᱩᱰᱩᱝᱮᱫ ᱠᱟᱱᱟ᱾ ᱟᱫᱚ ᱱᱚᱣᱟ ᱵᱟᱠᱷᱨᱟ ᱜᱮ ᱱᱚᱣᱟ ᱠᱚ ᱫᱚ ᱠᱚᱢᱯᱞᱤᱴ ᱪᱟᱞᱟᱣᱱᱟ, ᱚᱱᱠᱟ ᱛᱟᱦᱮᱸ ᱫᱟᱲᱮᱭᱟᱜᱼᱟ᱾ ᱟᱨ ᱱᱟᱥᱮᱱᱟᱜ ᱥᱟᱨᱮᱡ ᱠᱟᱱᱟ, ᱮᱱᱛᱮ ᱤᱱᱟᱹ ᱠᱟᱛᱮ ᱵᱟᱝ ᱥᱟᱹᱛᱟᱹᱜ ᱠᱟᱱᱟ᱾ ᱱᱚᱜᱼᱚ ᱱᱚᱝᱠᱟ ᱵᱚᱠᱥ ᱫᱚ ᱟᱨᱦᱚᱸ ᱢᱮᱱᱟᱜ ᱜᱮᱭᱟ᱾ ᱟᱨ ᱱᱚᱜᱼᱚ ᱱᱚᱣᱟ ᱱᱚᱝᱠᱟ, ᱱᱚᱣᱟ ᱢᱤᱫᱴᱮᱡ ᱵᱚᱠᱥ ᱚᱱᱛᱮ ᱦᱩᱭᱱᱟ, ᱚᱱᱟ ᱥᱟᱶᱛᱮ ᱚᱱᱟ ᱦᱟᱸᱜ ᱞᱮ ᱥᱟᱹᱛ ᱜᱚᱫ ᱠᱟᱜᱼᱟ᱾ ᱢᱤᱫᱴᱮᱡ ᱚᱱᱛᱮ ᱥᱟᱹᱛᱟᱹᱜ ᱠᱟᱱᱟ, ᱤᱱᱟᱹ ᱛᱟᱭᱚᱢ ᱚᱱᱛᱮ ᱞᱮ ᱥᱟᱹᱛᱟ ᱱᱟᱦᱟᱜ᱾ ᱛᱮᱦᱮᱧᱟᱜ ᱠᱟᱹᱢᱤ ᱫᱚ ᱵᱚᱭᱦᱟ ᱠᱚ ᱱᱮᱜᱼᱮ ᱱᱚᱝᱠᱟ ᱞᱮ ᱠᱟᱹᱢᱤᱭᱮᱫ ᱛᱟᱵᱚᱱᱟ᱾ ᱱᱚᱜᱼᱚ ᱱᱚᱣᱟ ᱴᱟᱭᱵᱤᱝ ᱱᱤᱝᱠᱟ ᱛᱮᱞᱮ ᱰᱷᱟᱹᱞᱟᱹᱭᱫᱟ᱾ ᱱᱩᱠᱤᱱ ᱢᱤᱥᱛᱨᱤ ᱠᱤᱱ ᱞᱟᱜᱟᱣ ᱟᱠᱟᱱ ᱛᱟᱞᱮ, ᱱᱟᱛᱮᱱᱟᱜ ᱛᱷᱚᱲᱟ ᱜᱟᱱ ᱱᱚᱛᱮ ᱵᱟᱹᱠᱤ ᱠᱟᱱᱟ, ᱚᱸᱰᱮ ᱠᱤᱱ ᱥᱟᱹᱛᱮᱫ ᱠᱟᱱᱟ ᱦᱟᱱᱮ ᱦᱟᱸᱰᱮ, ᱦᱟᱱᱟᱴᱟᱜ ᱫᱮᱣᱟᱞ ᱦᱟᱹᱵᱤᱡ᱾ ᱟᱨ ᱱᱮᱜᱼᱮ ᱰᱮ ᱛᱷᱚᱲᱟ ᱜᱟᱱ ᱠᱟᱹᱢᱤ ᱢᱚᱥᱨᱟ ᱥᱤᱯᱤ ᱚᱱᱟ ᱜᱤᱴᱤ ᱨᱮᱭᱟᱜ ᱤᱱᱟᱹ ᱪᱟᱞᱟᱜ ᱠᱟᱱᱟ᱾ ᱟᱨ ᱛᱮᱦᱮᱧ ᱫᱚ ᱱᱤᱱᱟᱹᱜ ᱦᱟᱹᱵᱤᱡ ᱜᱟᱱ ᱜᱮ ᱦᱩᱭᱩᱜᱼᱟ᱾ ᱟᱨᱦᱚᱸ ᱜᱟᱯᱟ ᱚᱠᱟ ᱥᱮᱫ ᱞᱟᱦᱟ ᱥᱮᱫ ᱞᱮ ᱠᱟᱹᱢᱤᱭᱟ, ᱚᱱᱟ ᱟᱨᱦᱚᱸ ᱵᱚᱱ ᱧᱮᱞᱟ ᱞᱟᱦᱟ ᱥᱮᱫ ᱱᱟᱦᱟᱜ᱾ ᱢᱤᱥᱛᱨᱤ ᱞᱟᱜᱟᱣ ᱠᱟᱱᱟ ᱱᱚᱛᱮ᱾ ᱟᱨᱦᱚᱸ ᱠᱟᱹᱢᱤ ᱪᱟᱞᱟᱜ ᱠᱟᱱᱟ᱾ ᱱᱚᱣᱟ ᱫᱚ ᱦᱟᱱᱦᱟᱨᱤᱧ ᱜᱚᱜᱚ ᱛᱟᱠᱚ ᱚᱲᱟᱜ ᱠᱟᱱᱟ, ᱤᱨᱤᱞᱤᱧ ᱠᱚᱲᱟ ᱠᱚ ᱢᱮᱱᱟᱜ ᱠᱚᱣᱟ᱾ ᱟᱫᱚ ᱚᱸᱰᱮ ᱠᱟᱹᱢᱤ ᱪᱮᱫ ᱞᱮᱠᱟ ᱪᱟᱞᱟᱜ ᱠᱟᱱᱟ, ᱚᱸᱰᱮᱧ ᱪᱟᱞᱟᱜ ᱠᱟᱱ ᱛᱟᱵᱚᱱᱟ, ᱚᱸᱰᱮᱧ ᱧᱮᱞ ᱦᱚᱪᱚ ᱯᱮᱭᱟ᱾ ᱚᱱᱟᱴᱟᱜ ᱚᱲᱟᱜ ᱨᱮ ᱪᱟᱞᱟᱜ ᱠᱟᱱ ᱛᱟᱞᱮᱭᱟ ᱠᱟᱹᱢᱤ, ᱱᱚᱰᱮ ᱜᱚᱜᱚ ᱛᱟᱠᱚ ᱚᱲᱟᱜ ᱠᱟᱱᱟ᱾ ᱚᱠᱚᱨ ᱦᱳ, ᱪᱮᱫ ᱞᱮᱠᱟ ᱠᱟᱹᱢᱤ ᱪᱮᱫ ᱠᱚᱣᱟ? ᱱᱚᱰᱮᱧ ᱡᱷᱤᱡ ᱠᱮᱫᱟ, ᱱᱩᱠᱩ ᱵᱚᱱ ᱧᱮᱞ ᱠᱚᱣᱟ᱾ ᱫᱟ ᱜᱚ, ᱚᱠᱟᱭ ᱱᱟᱵᱮᱱ? ᱦᱮᱸ? ᱠᱟᱦᱟᱸ ᱜᱮᱭᱟ? ᱚ, ᱛᱮᱦᱮᱧ ᱫᱚ ᱱᱚᱣᱟ ᱠᱚ ᱠᱟᱹᱢᱤ ᱪᱟᱞᱟᱜ ᱠᱟᱱ ᱛᱟᱵᱚᱱᱟ ᱜᱟᱛᱮ ᱠᱚ᱾ ᱚᱸᱰᱮ ᱱᱩᱭᱮ ᱞᱟᱭᱮᱫ ᱠᱟᱱ ᱛᱟᱵᱚᱱᱟ᱾ ᱤᱱᱟᱹ ᱠᱟᱛᱮ ᱱᱩᱭ ᱱᱚᱣᱟ ᱥᱟᱨᱮ ᱢᱤᱫᱴᱮᱡ ᱞᱟᱭᱫᱟ ᱱᱚᱰᱮ᱾ ᱚᱱᱟ ᱜᱷᱟᱰᱞᱟ ᱞᱮᱠᱟ ᱱᱚᱜᱼᱚ ᱱᱟ ᱯᱤᱞᱟᱨ ᱵᱟᱠᱷᱨᱟ ᱱᱚᱰᱮ ᱞᱮ ᱛᱤᱸᱜᱩᱭᱟ, ᱱᱚᱰᱮ ᱠᱷᱚᱡ ᱱᱚᱜᱼᱚ ᱱᱟ ᱯᱤᱞᱟᱨ ᱨᱮ ᱱᱚᱰᱮ ᱛᱤᱸᱜᱩ ᱦᱩᱭᱩᱜᱼᱟ᱾ ᱟᱫᱚ ᱱᱤᱱᱟᱹᱜ ᱠᱟᱹᱢᱤ ᱪᱟᱞᱟᱜ ᱠᱟᱱᱟ ᱛᱮᱦᱮᱧ ᱫᱚ᱾ ᱱᱩᱭ ᱢᱤᱥᱛᱨᱤ ᱠᱟᱱ ᱛᱟᱵᱚᱱᱟᱭ, ᱱᱩᱠᱩ ᱫᱚ ᱚᱠᱟ ᱥᱮᱫ ᱠᱟᱱ ᱪᱚᱧ ᱦᱚᱦᱚ ᱟᱠᱚ ᱠᱟᱱᱟ ᱱᱟᱦᱟᱜ᱾ ᱛᱚ ᱠᱟᱹᱢᱤ ᱪᱟᱞᱟᱜ ᱠᱟᱱᱟ ᱱᱚᱣᱟ ᱚᱲᱟᱜ ᱨᱮᱜᱮ᱾ ᱟᱫᱚ ᱱᱚᱜᱼᱚ ᱱᱟ ᱠᱚᱨᱮ ᱠᱟᱹᱢᱤ ᱠᱟᱱᱟ, ᱱᱚᱣᱟ ᱢᱟᱧ ᱩᱫᱩᱜ ᱟᱯᱮᱭᱟ᱾ ᱱᱩᱜᱼᱩ ᱱᱩᱭ ᱢᱤᱥᱛᱨᱤ ᱚᱱᱛᱮ ᱨᱮ ᱫᱩᱲᱩᱵ ᱟᱠᱟᱱᱟ᱾ ᱟᱨ ᱱᱚᱣᱟ ᱥᱟᱨᱮ ᱢᱤᱫᱴᱮᱱ ᱞᱟᱭ ᱫᱟ, ᱱᱩᱠᱩ ᱵᱚᱱ ᱧᱮᱞᱮ ᱠᱟᱱᱟ᱾ ᱟᱫᱚ ᱛᱮᱦᱮᱧ ᱫᱚ ᱱᱤᱝᱠᱟ ᱜᱮ, ᱜᱟᱯᱟ ᱱᱟᱦᱟᱜ ᱚᱠᱟ ᱥᱮᱫ ᱟᱨᱚ ᱠᱚ ᱠᱟᱹᱢᱤᱭᱟ, ᱪᱮᱫ ᱞᱮᱠᱟ ᱱᱟᱦᱟᱜ, ᱚᱱᱛᱮ ᱠᱟᱹᱢᱤ ᱫᱚᱵᱚᱱ ᱧᱮᱞ ᱤᱫᱤᱭᱟ᱾ ᱠᱟᱹᱢᱤ ᱫᱚ ᱪᱟᱞᱟᱣ ᱵᱟᱲᱟᱭᱮᱱ ᱛᱟᱞᱮᱭᱟᱠᱚ᱾ ᱟᱫᱚ ᱱᱤᱛᱚᱜ ᱫᱚ ᱱᱚᱜᱼᱚᱭ ᱯᱮ ᱧᱮᱞᱮᱫ ᱠᱟᱱ ᱫᱮᱣᱟᱞ ᱱᱚᱣᱟ ᱠᱚ, ᱟᱨ ᱱᱟᱛᱮ ᱦᱚᱸ ᱚᱱᱮ ᱯᱮ ᱧᱮᱞᱮᱫ ᱠᱟᱱ ᱚᱱᱠᱟ ᱚᱱᱠᱟᱛᱮ ᱦᱟᱸᱰᱮ ᱦᱟᱹᱵᱤᱡ ᱱᱚᱣᱟ ᱯᱟᱭᱤᱯ ᱯᱮ ᱧᱮᱞᱮᱫ ᱠᱟᱱ ᱛᱤᱭᱟᱹᱲ ᱛᱚᱭᱚᱲ ᱚᱱᱟ ᱠᱚ, ᱦᱟᱱ ᱦᱟᱸᱰᱮ ᱢᱚᱴᱚᱨ ᱢᱮᱱᱟᱜ ᱛᱟᱞᱮᱭᱟ᱾ ᱟᱫᱚ ᱚᱱᱟ ᱢᱚᱴᱚᱨ ᱛᱮᱞᱮ ᱫᱟᱜ ᱠᱟᱱᱟ ᱱᱚᱜᱼᱚᱭ ᱱᱚᱝᱠᱟ᱾ ᱫᱤᱱᱟᱹᱢ ᱦᱤᱞᱳᱜ ᱱᱚᱝᱠᱟ ᱯᱟᱴᱟᱣ ᱦᱩᱭᱩᱜᱼᱟ, ᱫᱟᱜ ᱦᱩᱭᱩᱜᱼᱟ, ᱛᱚ ᱢᱟᱱᱮ ᱠᱮᱴᱮᱡ ᱛᱟᱦᱮᱱᱟ ᱫᱮᱣᱟᱞ ᱠᱚ᱾ ᱟᱫᱚ ᱱᱚᱝᱠᱟ ᱜᱮ ᱱᱩᱭᱮ ᱫᱟᱜ ᱟᱠᱟᱱ ᱛᱟᱞᱮ᱾ ᱚᱱᱠᱟ ᱜᱟᱛᱮ, ᱚᱱᱠᱟ ᱜᱚᱴᱟᱭ ᱫᱟᱜ ᱟᱠᱟᱱ ᱛᱟᱵᱚᱱᱟ ᱜᱟᱛᱮ ᱠᱚ, ᱧᱮᱞ ᱯᱮ᱾ ᱚᱱᱟ ᱠᱚ ᱤᱴᱟᱹ ᱚᱠᱟ ᱫᱮᱣᱟᱞ ᱚᱸᱰᱮ ᱧᱮᱞᱚᱜ ᱠᱟᱱ, ᱚᱱᱟ ᱠᱚᱨᱮ ᱚᱱᱟ ᱠᱮᱴᱮᱡ ᱛᱟᱦᱮᱱ ᱞᱟᱹᱜᱤᱫ, ᱦᱟᱸᱰᱮ ᱦᱟᱹᱵᱤᱡ ᱵᱷᱤᱡᱟᱹᱜᱼᱟ ᱡᱮᱢᱚᱱ᱾ ᱛᱚ ᱛᱤᱱᱟᱹᱜ ᱮᱢ ᱫᱟᱜᱼᱟ ᱩᱱᱟᱹᱜ ᱜᱮ ᱱᱚᱣᱟ ᱫᱚᱞᱟᱱ ᱚᱲᱟᱜ ᱫᱚ ᱠᱮᱴᱮᱡ ᱛᱟᱦᱮᱱᱟ᱾ ᱟᱫᱚ ᱦᱟᱱᱛᱮ ᱦᱚᱸ ᱟᱹᱰᱤ ᱡᱤᱞᱤᱧ ᱦᱟᱹᱵᱤᱡ ᱢᱮᱱᱟᱜ ᱛᱟᱵᱚᱱᱟ ᱚᱲᱟᱜ, ᱦᱟᱱ ᱦᱟᱱᱛᱮ ᱦᱟᱹᱵᱤᱡ᱾ ᱟᱫᱚ ᱚᱱᱛᱮ ᱦᱚᱸᱭ ᱫᱟᱜᱼᱟ ᱱᱟᱦᱟᱜ᱾ ᱱᱚᱝᱠᱟ ᱱᱤᱛᱚᱜ ᱫᱚᱞᱮ ᱫᱟᱜ ᱵᱟᱲᱟᱜ ᱠᱟᱱ ᱛᱟᱵᱚᱱᱟ᱾ ᱡᱚᱛᱚ ᱠᱚ ᱧᱮᱞ ᱠᱮᱫᱟ ᱯᱮ, ᱚᱱᱮ ᱚᱱᱠᱟ ᱛᱮᱦᱮᱧ ᱫᱚ ᱚᱱᱟ ᱠᱚᱨᱮ ᱠᱟᱹᱢᱤ ᱦᱩᱭᱩᱜ ᱠᱟᱱᱟ᱾ ᱟᱫᱚ ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱟᱨᱦᱚᱸ ᱫᱟᱨᱟᱭᱟᱜ ᱵᱷᱤᱰᱤᱭᱳ ᱨᱮᱵᱚᱱ ᱧᱟᱯᱟᱢᱟ᱾ ᱡᱚᱛᱚ ᱠᱚ ᱡᱚᱦᱟᱨ ᱜᱮ᱾